ᱥᱟᱲᱟ ᱥᱮᱞᱮᱫ ᱡᱚᱦᱟᱨ᱾ ᱤᱧ ᱥᱟᱨᱱᱟ ᱫᱷᱚᱨᱚᱢ, ᱫᱷᱚᱨᱚᱢ ᱜᱩᱨᱩ ᱪᱮᱞᱟ ᱠᱟᱹᱱᱟᱹᱧ, ᱥᱩᱥᱤᱞ ᱢᱩᱨᱢᱩ ᱩᱯᱨᱩᱢ ᱛᱤᱧ᱾ ᱱᱚᱣᱟ ᱵᱮᱝᱜᱚᱞ ᱯᱚᱱᱚᱛ ᱠᱷᱚᱱᱟᱜ ᱤᱧ ᱢᱮᱱᱮᱫ, ᱛᱮᱦᱮᱧ ᱫᱚ ᱦᱩᱭᱩᱜ ᱠᱟᱱ ᱡᱟᱹᱨᱩᱢ ᱢᱟᱦᱟ ᱨᱮ, ᱵᱟᱹᱭᱥᱟᱹᱠᱷ ᱵᱚᱸᱜᱟ ᱠᱩᱱᱟᱹᱢᱤ ᱠᱟᱛᱮᱫ 25 ᱠᱟᱱ, ᱢᱟᱧ ᱞᱟᱹᱭᱮᱫ ᱛᱟᱵᱚᱱᱟ᱾ ᱦᱤᱛᱟᱹᱞ ᱟᱹᱫᱤᱢ ᱡᱟᱹᱛᱤ ᱠᱷᱮᱨᱣᱟᱲ ᱵᱚᱝᱥᱚ ᱯᱤᱞᱪᱩ ᱜᱟᱲᱟ, ᱟᱵᱚ ᱥᱟᱱᱛᱟᱲ ᱠᱚᱣᱟᱜ ᱫᱷᱚᱨᱚᱢ ᱜᱨᱚᱱᱛᱷᱚ ᱫᱚ ᱦᱤᱛᱟᱹᱞ ᱠᱟᱱ ᱦᱤᱛ ᱦᱚᱨᱵᱟᱨ᱾ ᱦᱤᱛ ᱨᱮᱭᱟᱜ ᱞᱟᱹᱭ, ᱥᱟᱨᱱᱟ ᱨᱮᱭᱟᱜ ᱦᱤᱛ ᱨᱮᱭᱟᱜ ᱞᱟᱹᱭ ᱜᱮ ᱦᱤᱛᱟᱹᱞ ᱠᱟᱱ᱾ ᱢᱟ ᱮᱸᱜᱟᱧ ᱠᱚ ᱟᱯᱚᱧ ᱠᱚᱧ ᱞᱟᱹᱭᱮᱫ ᱛᱟᱵᱚᱱᱟ᱾ ᱥᱟᱨᱱᱟ ᱫᱷᱚᱨᱚᱢ ᱦᱤᱛ ᱞᱟᱹᱭ, ᱢᱟᱨᱟᱝ ᱵᱩᱨᱩ ᱦᱤᱛ ᱞᱟᱹᱭ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱦᱤᱛ ᱞᱟᱹᱭ᱾ ᱢᱟᱧ ᱞᱟᱹᱭᱮᱫ ᱛᱟᱵᱚᱱᱟ, ᱯᱨᱚᱪᱟᱨᱮᱫ ᱛᱟᱵᱚᱱᱟ ᱦᱤᱛᱟᱹᱞ ᱠᱷᱚᱱ ᱜᱮ᱾ ᱦᱤᱛ ᱨᱮᱭᱟᱜ ᱞᱟᱹᱭ ᱜᱮ ᱦᱤᱛᱟᱹᱞ, ᱥᱟᱨᱱᱟ ᱨᱮᱭᱟᱜ ᱦᱤᱛ ᱨᱮᱭᱟᱜ ᱞᱟᱹᱭ ᱜᱮ ᱦᱤᱛᱟᱹᱞ ᱠᱟᱱ ᱛᱟᱵᱚᱱᱟ᱾ ᱥᱮᱨᱢᱟ ᱢᱟᱨᱥᱟᱞ ᱜᱚᱫ ᱮᱱ, ᱟᱫᱚ ᱚᱣᱟᱝ ᱥᱤᱨᱤᱡ ᱮᱱ᱾ ᱚᱱᱟ ᱵᱟᱨᱱᱰᱩ ᱨᱮᱜᱮ ᱩᱱᱠᱩ ᱡᱚᱛᱚ ᱠᱚ ᱴᱷᱟᱯ ᱮᱱ᱾ ᱱᱚᱰᱮ ᱴᱚ ᱧᱟᱢᱚᱜ ᱠᱟᱱ, ᱥᱮᱨᱢᱟ ᱢᱟᱨᱥᱟᱞ ᱜᱚᱫ ᱮᱱ, ᱟᱫᱚ ᱚᱣᱟᱝ ᱥᱤᱨᱤᱡ ᱮᱱ᱾ ᱥᱮᱨᱢᱟ ᱢᱟᱨᱥᱟᱞ ᱜᱚᱫ ᱮᱱ, ᱚᱣᱟᱝ ᱥᱤᱨᱤᱡ ᱮᱱ᱾ ᱚᱣᱟᱝ ᱱᱚᱰᱮ ᱧᱟᱢᱚᱜ ᱠᱟᱱ ᱥᱮᱨᱢᱟ ᱫᱤᱥᱚᱢ, ᱫᱤᱨ ᱵᱨᱟᱦᱢᱚᱱ ᱱᱚᱣᱟ ᱥᱤᱨᱤᱡ ᱟᱠᱟᱱ᱾ ᱱᱚᱣᱟ ᱠᱟᱛᱷᱟ ᱧᱟᱢᱚᱜ ᱠᱟᱱ, ᱚᱱᱟ ᱵᱟᱱᱰᱩ ᱨᱮᱜᱮ ᱩᱱᱠᱩ ᱡᱚᱛᱚ ᱠᱚ ᱴᱷᱟᱯ ᱮᱱ᱾ ᱦᱚᱸᱜᱼᱚ ᱱᱚᱣᱟ ᱡᱟᱦᱟᱸ ᱞᱟᱹᱭᱮᱫ, ᱱᱚᱰᱮ ᱡᱟᱦᱟᱸ ᱞᱟᱹᱭᱮᱫ, ᱱᱚᱰᱮ ᱴᱚ ᱧᱟᱢᱚᱜ ᱠᱟᱱ ᱥᱮᱨᱢᱟ ᱫᱤᱥᱚᱢ ᱫᱷᱤ ᱵᱨᱚᱦᱢᱟᱱᱰ, ᱱᱚᱣᱟ ᱨᱮ ᱡᱚᱛᱚ ᱠᱚ ᱴᱷᱟᱯ ᱮᱱ, ᱱᱚᱣᱟ ᱜᱮ ᱞᱟᱹᱭ ᱟᱠᱟᱱ, ᱯᱨᱩᱯᱷ ᱠᱟᱛᱮ ᱧᱟᱢ ᱟᱠᱟᱱ᱾ ᱢᱟ ᱛᱮᱦᱮᱧ ᱫᱚ 1977 ᱥᱟᱞ ᱞᱮᱠᱟ ᱛᱮᱫᱚ ᱵᱟᱹᱭᱥᱟᱹᱠᱷ ᱵᱚᱸᱜᱟ ᱠᱩᱱᱟᱹᱢᱤ ᱯᱚᱨ 25 ᱠᱟᱱ, ᱥᱟᱹᱨᱫᱤ ᱡᱟᱹᱨᱩᱢ ᱢᱟᱦᱟ ᱠᱟᱱ, ᱢᱟᱹᱦᱤᱛ ᱫᱚ 25 ᱡᱟᱹᱨᱩᱢ ᱢᱟᱦᱟ᱾ ᱱᱚᱣᱟ ᱞᱟᱹᱭ ᱠᱟᱛᱮ ᱱᱚᱰᱮ ᱜᱮᱧ ᱢᱩᱪᱟᱹᱫ ᱠᱮᱫᱟ᱾ ᱡᱟᱦᱟᱸ ᱠᱚᱨᱮᱧ ᱮᱛᱚᱢ ᱠᱚᱧ ᱥᱟᱢᱟᱝ ᱯᱟᱪᱮ ᱞᱮᱠᱟᱧ ᱧᱮᱞ ᱥᱚᱡᱷᱮ ᱥᱟᱢᱴᱟᱣ ᱥᱚᱡᱷᱮ ᱛᱟᱵᱚᱱ ᱯᱮ᱾ ᱡᱚᱦᱟᱨ᱾